ᱱᱚᱰᱮ ᱫᱚ ᱢᱟᱰᱣᱟ ᱫᱚ᱾ ᱦᱮᱸ? ᱟᱯᱮ ᱫᱚ ᱚᱸᱰᱮ ᱥᱚᱜᱮ ᱵᱮᱱ᱾ ᱛᱤᱱᱟᱹᱜ ᱮᱢ ᱪᱟᱨᱡᱽ ᱟᱹᱜᱩ ᱠᱮᱫᱟ? ᱯᱷᱩᱞ ᱪᱟᱨᱡᱽ? ᱚ ᱦᱚ ᱦᱚ, ᱚᱱᱟ ᱨᱮ ᱛᱟᱦᱮᱸ ᱠᱟᱱᱟ᱾ ᱪᱟᱨᱡᱽ ᱟᱹᱜᱩ ᱠᱟᱜ ᱠᱷᱟᱱ᱾ ᱠᱟᱱᱟ ᱵᱟᱭ? ᱚᱠᱟᱨᱮ ᱛᱷᱚᱲᱟ? ᱪᱟᱨᱡᱽ ᱮᱱᱟᱝ ᱨᱮᱜᱮ ᱚᱸᱰᱮ ᱪᱟᱨᱡᱽ ᱟᱹᱜᱩ ᱠᱮᱫᱟ᱾ ᱪᱚ ᱵᱚᱱ ᱯᱟᱭᱨᱟᱜᱼᱟ᱾ ᱟᱨ ᱚᱸᱰᱮ ᱫᱚ ᱵᱟᱝ ᱮᱥᱤ ᱦᱮᱸ᱾ ᱩᱱᱠᱩ ᱤᱧ ᱵᱟᱵᱟ ᱛᱟᱠᱚ ᱯᱷᱳᱴᱳ ᱠᱚ ᱞᱟᱭᱤᱴ ᱡᱩᱞ ᱠᱟᱛᱮ᱾ ᱱᱚᱰᱮ ᱠᱷᱚᱡ ᱫᱚ ᱪᱚᱠᱚᱡ᱾ ᱛᱚ ᱥᱩᱨ ᱠᱟᱛᱮ ᱞᱮ ᱵᱷᱟᱭ᱾ ᱪᱮᱠ ᱞᱟᱜᱟ ᱛᱮ ᱞᱟᱭᱤᱴ ᱡᱩᱞᱩᱜ ᱠᱟᱱᱟ ᱥᱮ ᱵᱟᱝ? ᱪᱟᱞᱟᱜᱼᱟ ᱱᱤᱛᱚᱜ, ᱵᱚᱱ ᱧᱮᱞᱟ ᱫᱟᱜ ᱵᱟᱯᱞᱟ ᱪᱮᱫ ᱞᱮᱠᱟ ᱦᱩᱭᱩᱜ ᱠᱟᱱᱟ᱾ ᱟᱨ ᱱᱚᱛᱮ ᱨᱮ ᱫᱟᱜ ᱵᱟᱯᱞᱟ ᱦᱩᱭᱩᱜ ᱠᱟᱱᱟ᱾